ᱠᱚ ᱥᱟᱱᱟᱢ ᱠᱚᱜᱮ ᱡᱚᱦᱟᱨ ᱛᱮᱦᱮᱧ ᱟᱨ ᱢᱤᱫᱴᱟᱝ ᱱᱚᱣᱟ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱹᱜᱩ ᱠᱟᱛᱮ ᱞᱤᱧ ᱦᱮᱡ ᱟᱠᱟᱱᱟ ᱵᱤᱥᱥᱚᱠᱚᱨᱢᱟ ᱵᱞᱚᱜ ᱵᱷᱤᱰᱤᱭᱳ᱾ ᱵᱤᱥᱥᱚᱠᱚᱨᱢᱟ ᱦᱩᱭᱩᱜ ᱞᱟᱹᱜᱤᱫ ᱟᱨ ᱠᱤᱪᱷᱩ ᱫᱤᱱ ᱵᱟᱹᱠᱤ ᱟᱠᱟᱱᱟ ᱟᱨ ᱯᱟᱹᱪᱷᱞᱟᱹ ᱫᱷᱟᱨᱟ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱠᱟᱹᱢᱤ ᱠᱚ ᱪᱟᱹᱞᱩ ᱟᱠᱟᱱᱟ ᱟᱨ ᱟᱹᱰᱤ ᱥᱟᱸᱜᱮ ᱦᱚᱲ ᱛᱮ ᱠᱩᱨᱩᱢᱩᱴᱩ ᱠᱚ ᱪᱷᱩᱴᱟᱹᱣ ᱟᱠᱟᱱᱟ᱾ ᱯᱩᱡᱟᱹ ᱮᱦᱚᱵᱚᱜ ᱞᱟᱹᱜᱤᱫ ᱛᱮ ᱛᱤᱱᱟᱹᱜ ᱠᱩᱨᱩᱢᱩᱴᱩ ᱪᱷᱩᱴᱟᱹᱣ ᱦᱩᱭ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱯᱟᱨᱟᱫᱤᱯ ᱨᱮᱫᱚ ᱟᱹᱰᱤ ᱡᱳᱨ ᱫᱷᱩᱢᱫᱷᱟᱢ ᱛᱮ ᱯᱨᱚᱛᱤ ᱵᱚᱨᱥᱚ ᱵᱤᱥᱥᱚᱠᱚᱨᱢᱟ ᱯᱩᱡᱟᱹ ᱠᱚ ᱢᱟᱱᱟᱣᱟ᱾ ᱟᱨ ᱟᱯᱮ ᱠᱚᱦᱚᱸ ᱦᱤᱡᱩᱜ ᱯᱮ, ᱟᱯᱮ ᱠᱚᱴᱷᱮᱱ ᱱᱮᱣᱛᱟ ᱛᱟᱦᱮᱸᱭᱮᱱᱟ, ᱟᱯᱮ ᱦᱚᱸ ᱵᱤᱥᱥᱚᱠᱚᱨᱢᱟ ᱦᱤᱡᱩᱜ ᱯᱮ᱾ ᱟᱞᱮ ᱥᱮᱱ ᱫᱚ ᱞᱟᱭᱤᱱ ᱵᱟᱭ ᱞᱟᱭᱤᱱ ᱜᱚᱴᱟ ᱯᱮᱱᱰᱮᱞ ᱜᱮ ᱯᱮᱨᱮᱡ ᱟᱠᱟᱱᱟ᱾ ᱟᱯᱮ ᱠᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱮᱱᱠᱷᱟᱱ ᱱᱚᱛᱮᱱᱟᱜ ᱡᱚᱛᱚ ᱯᱮᱱᱰᱮᱞ ᱤᱧ ᱫᱮᱠᱷᱟᱣ ᱟᱯᱮᱭᱟ ᱟᱨ ᱟᱯᱮ ᱠᱚᱦᱚᱸ ᱵᱮᱥ ᱯᱮ ᱵᱩᱡᱷᱟᱹᱣᱟ ᱛᱮᱦᱮᱧᱟᱜ ᱱᱚᱣᱟ ᱵᱷᱤᱰᱤᱭᱳ ᱧᱮᱞ ᱛᱮ᱾ ᱵᱷᱤᱛᱨᱤ ᱥᱮᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱟᱹᱪᱩᱜᱼᱟ᱾ ᱚᱱᱟ ᱠᱚᱨᱮ ᱫᱚ ᱵᱮᱱᱟᱣ ᱦᱩᱭ ᱠᱟᱱᱟ᱾ ᱛᱤᱱᱟᱹᱜ ᱪᱮᱦᱨᱟ ᱧᱮᱞᱚᱜ᱾ ᱡᱟᱶᱟᱭ ᱛᱟᱹᱠᱤᱱ ᱵᱷᱤᱛᱨᱤ ᱥᱮᱫ ᱠᱚᱠᱤᱱ ᱫᱟᱬᱟ ᱟᱹᱜᱩ ᱠᱮᱜᱼᱟ᱾ ᱱᱚᱣᱟ ᱯᱟᱥᱴᱟ ᱨᱮᱦᱚᱸ ᱯᱮᱱᱰᱮᱞ ᱠᱚ ᱵᱮᱱᱟᱣ ᱟᱠᱟᱫᱼᱟ᱾ ᱱᱚᱰᱮ ᱫᱚ ᱱᱟᱦᱟᱜ ᱢᱮᱞᱟ ᱵᱟᱹᱭᱥᱟᱹᱜᱼᱟ᱾ ᱠᱤᱪᱷᱩ ᱠᱤᱪᱷᱩ ᱫᱚᱠᱟᱱ ᱱᱚᱰᱮ ᱫᱚᱠᱚ ᱵᱟᱹᱭᱥᱟᱹᱣ ᱤᱫᱤ ᱟᱠᱟᱫᱼᱟ ᱟᱨ ᱱᱤᱛᱚᱜ ᱦᱚᱸ ᱱᱚᱰᱮ ᱠᱟᱹᱢᱤ ᱪᱟᱹᱞᱩ ᱟᱠᱟᱱᱟ᱾ ᱟᱹᱨᱤ ᱠᱚ ᱵᱮᱱᱟᱣ ᱦᱩᱭ ᱠᱮᱭᱟ᱾ 70% ᱜᱟᱱ ᱠᱟᱹᱢᱤ ᱪᱟᱵᱟ ᱟᱠᱟᱱᱟ, ᱟᱨ ᱫᱚ ᱢᱮᱱᱟᱜ ᱧᱚᱜ ᱜᱮᱭᱟ᱾ ᱱᱤᱭᱟᱹ ᱠᱚ ᱠᱟᱹᱢᱤ ᱵᱟᱲᱟ ᱞᱮᱠᱷᱟᱱ ᱦᱟᱸᱜ ᱪᱟᱵᱟᱭᱟᱠᱚ᱾ ᱱᱤᱛᱚᱜ ᱯᱩᱨᱟᱹ ᱟᱹᱰᱤ ᱪᱮᱦᱨᱟ ᱰᱤᱡᱟᱭᱤᱱ ᱠᱚ ᱵᱮᱱᱟᱣᱮᱫᱼᱟ᱾ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱷᱟᱨᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱤᱭᱩᱱᱤᱠ ᱰᱤᱡᱟᱭᱤᱱ ᱛᱮ ᱯᱟᱱᱰᱟᱞ ᱠᱚ ᱵᱮᱱᱟᱣᱮᱫᱼᱟ᱾ ᱪᱮᱛᱟᱱ ᱨᱮᱦᱚᱸ ᱦᱚᱲ ᱠᱚ ᱫᱮᱡ ᱟᱠᱟᱱᱟ᱾ ᱥᱚᱱᱫᱷᱟᱜ ᱠᱟᱱᱟ, ᱮᱱᱛᱮ ᱨᱮᱦᱚᱸ ᱠᱟᱹᱢᱤ ᱠᱚ ᱪᱷᱩᱴᱟᱹᱣ ᱟᱠᱟᱱ ᱜᱮᱭᱟ, ᱟᱹᱰᱤ ᱠᱩᱨᱩᱢᱩᱴᱩ᱾ ᱢᱤᱫ ᱞᱟᱭᱤᱱ ᱛᱮ ᱯᱩᱨᱟᱹ ᱞᱟᱜᱟᱛᱟᱨ ᱯᱮᱱᱰᱮᱞ ᱢᱮᱱᱟᱜᱼᱟ᱾ ᱟᱨᱦᱚᱸ ᱱᱟᱦᱟᱜ ᱢᱟᱲᱟᱝ ᱥᱮᱱ ᱯᱮᱱᱰᱮᱞ ᱞᱤᱧ ᱫᱮᱠᱷᱟᱣ ᱟᱯᱮᱭᱟ᱾ ᱵᱤᱥᱥᱚᱠᱚᱨᱢᱟ ᱦᱤᱞᱳᱜ ᱫᱚ ᱱᱟᱦᱟᱜ ᱯᱩᱨᱟᱹ ᱟᱹᱰᱤ ᱪᱮᱦᱨᱟ ᱵᱩᱡᱷᱟᱹᱜᱼᱟ ᱱᱚᱣᱟ ᱠᱚ ᱧᱮᱞ ᱵᱟᱲᱟ᱾ ᱢᱮᱞᱟ ᱦᱚᱸ ᱱᱟᱦᱟᱜ ᱞᱟᱜᱟᱣᱼᱟ ᱱᱚᱰᱮ᱾ ᱟᱨ ᱱᱚᱛᱮ ᱫᱚ ᱢᱮᱱ ᱨᱳᱰ ᱠᱟᱱᱟ, ᱱᱚᱝᱠᱟ ᱛᱮᱫᱚ ᱦᱚᱲ ᱠᱚ ᱦᱤᱡᱩᱜ ᱥᱮᱱᱚᱜ ᱠᱟᱱᱟ᱾ ᱡᱚᱛᱚ ᱦᱚᱲ ᱯᱮᱱᱰᱮᱞ ᱠᱚ ᱠᱚᱭᱚᱜ ᱛᱟᱨᱟᱭᱮᱫᱼᱟ, ᱡᱚᱛᱚ ᱦᱚᱲ ᱟᱹᱰᱤ ᱱᱟᱯᱟᱭ ᱠᱚ ᱵᱩᱡᱷᱟᱹᱣᱮᱫᱼᱟ᱾ ᱚᱱᱟ ᱫᱷᱟᱨᱮ ᱨᱮᱱᱟᱜ ᱞᱤᱧ ᱫᱮᱠᱷᱟᱣ ᱟᱯᱮᱭᱟ, ᱚᱱᱟ ᱫᱷᱟᱨᱮ ᱪᱮᱫ ᱞᱮᱠᱟ ᱰᱤᱡᱟᱭᱤᱱ ᱛᱮᱠᱚ ᱵᱮᱱᱟᱣᱮᱫᱼᱟ, ᱧᱮᱞᱟᱵᱚᱱ ᱦᱟᱸᱜ ᱡᱚᱛᱚ ᱦᱚᱲ ᱢᱮᱥᱟ ᱠᱟᱛᱮ᱾ ᱱᱤᱛᱚᱜ ᱟᱹᱰᱤ ᱡᱳᱨᱥᱳᱨ ᱯᱮᱱᱰᱮᱞ ᱵᱮᱱᱟᱣ ᱠᱚ ᱪᱷᱩᱴᱟᱹᱣ ᱟᱠᱟᱱᱟ᱾ ᱥᱚᱱᱫᱷᱟ ᱤᱫᱤ ᱜᱚᱫᱚᱜ ᱠᱟᱱᱟ ᱱᱤᱛᱚᱜ ᱫᱚ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱣᱟ ᱦᱚᱸ ᱛᱤᱱᱟᱹᱜ ᱪᱮᱦᱨᱟ ᱧᱮᱞᱚᱜ ᱠᱟᱱᱟ᱾ ᱱᱚᱰᱮ ᱠᱷᱚᱱ ᱮᱦᱚᱵ ᱟᱠᱟᱱᱟ, ᱱᱚᱰᱮ ᱠᱷᱚᱱ ᱟᱨᱚ ᱞᱤᱧ ᱪᱟᱞᱟᱜᱼᱟ ᱦᱟᱱᱛᱮ ᱢᱟᱲᱟᱝ ᱥᱮᱫ, ᱟᱨᱦᱚᱸ ᱞᱤᱧ ᱫᱮᱠᱷᱟᱣ ᱟᱯᱮᱭᱟ᱾ ᱯᱟᱹᱪᱷᱞᱟᱹ ᱥᱮᱱ ᱦᱚᱸ᱾ ᱱᱚᱛᱮ ᱱᱟᱦᱟᱜ ᱞᱟᱭᱤᱴ ᱠᱚᱠᱚ ᱵᱟᱹᱭᱥᱟᱹᱣᱟ᱾ ᱦᱤᱡᱩᱜ ᱠᱟᱱᱟ ᱟᱹᱰᱤ ᱵᱮᱲᱟ ᱵᱤᱲᱤ᱾ ᱱᱚᱰᱮ ᱛᱟᱞᱟ ᱨᱮᱵᱚᱱ ᱧᱮᱞ ᱫᱟᱲᱮᱭᱟᱜ ᱠᱟᱱ ᱜᱮᱭᱟ, ᱥᱤᱲᱤ ᱞᱟᱛᱟᱨ ᱨᱮ ᱢᱩᱨᱛᱤ ᱦᱩᱰᱤᱧ ᱦᱩᱰᱤᱧ ᱠᱚᱠᱚ ᱵᱮᱱᱟᱣ ᱟᱠᱟᱫ ᱠᱚᱣᱟ᱾ ᱟᱨ ᱱᱤᱛᱚᱜ ᱦᱚᱸ ᱠᱟᱹᱢᱤ ᱟᱹᱰᱤ ᱫᱷᱩᱢᱫᱷᱟᱢ ᱥᱮ ᱪᱟᱹᱞᱩ ᱟᱠᱟᱱᱟ᱾ ᱟᱹᱰᱤ ᱡᱳᱨ ᱠᱚ ᱢᱮᱦᱱᱚᱛᱮᱜᱼᱟ ᱯᱮᱱᱰᱮᱞ ᱵᱮᱱᱟᱣ ᱵᱟᱠᱷᱨᱟ᱾ ᱩᱱᱟᱹᱜ ᱫᱤᱱ ᱦᱩᱭᱱᱟ ᱵᱮᱱᱟᱣ ᱠᱚ ᱪᱷᱩᱴᱟᱹᱣ ᱠᱟᱱᱟ᱾ ᱛᱤᱱᱟᱹᱜ ᱢᱟᱥ ᱦᱚᱸ ᱞᱟᱜᱟᱜᱼᱟ ᱢᱤᱫᱴᱟᱝ ᱯᱮᱱᱰᱮᱞ ᱵᱮᱱᱟᱣ ᱵᱟᱠᱷᱨᱟ ᱛᱮ᱾ ᱡᱟᱦᱟᱸ ᱛᱤᱱᱟᱹᱜ ᱜᱮ ᱣᱟᱨᱠᱟᱨ ᱢᱮᱱᱟᱜ ᱠᱚᱣᱟ ᱱᱚᱰᱮ, ᱫᱟᱠᱟ ᱩᱛᱩ ᱠᱚ ᱤᱥᱤᱱᱮᱫ ᱛᱮ ᱡᱚᱢᱮᱫᱼᱟ ᱠᱚ᱾ ᱧᱤᱫᱟᱹ ᱦᱚᱸᱠᱚ ᱠᱟᱹᱢᱤ ᱠᱟᱱᱟ, ᱫᱤᱱ ᱵᱮᱲᱟ ᱦᱚᱸᱠᱚ ᱠᱟᱹᱢᱤ ᱠᱟᱱᱟ᱾ ᱛᱤᱱᱟᱹᱜ ᱫᱤᱱ ᱞᱟᱜᱟᱜ ᱠᱟᱱᱟ ᱢᱤᱫᱴᱟᱝ ᱯᱮᱱᱰᱮᱞ ᱵᱮᱱᱟᱣ ᱞᱟᱹᱜᱤᱫ? ᱱᱤᱛᱚᱜ ᱫᱚᱞᱤᱧ ᱥᱮᱴᱮᱨ ᱟᱠᱟᱱᱟ ᱯᱟᱨᱟᱫᱮᱵ ᱨᱮᱱᱟᱜ ᱵᱤᱥᱥᱚᱠᱚᱨᱢᱟ ᱯᱩᱡᱟ ᱯᱮᱱᱰᱮᱞ ᱛᱮ᱾ ᱟᱨ ᱱᱤᱛ ᱦᱟᱹᱵᱤᱡ ᱦᱚᱸ ᱟᱹᱣᱨᱤ ᱠᱚ ᱠᱚᱢᱯᱞᱤᱴᱟ᱾ ᱱᱚᱜᱼᱚᱭ ᱟᱨ 5 ᱫᱤᱱ ᱢᱮᱱᱟᱜ ᱟᱹᱱᱤᱡ ᱱᱟᱦᱟᱜ ᱯᱩᱡᱟ ᱥᱮᱴᱮᱨᱚᱜ ᱠᱟᱱᱟ᱾ ᱵᱤᱥᱥᱚᱠᱚᱨᱢᱟ ᱵᱚᱸᱜᱟ ᱵᱮᱱᱟᱣ ᱪᱟᱹᱞᱩ ᱟᱠᱟᱱ ᱜᱮᱭᱟ ᱱᱤᱛ ᱦᱚᱸ᱾ ᱡᱳᱨᱫᱟᱨ ᱠᱟᱹᱢᱤ ᱪᱟᱹᱞᱩ ᱟᱠᱟᱱᱟ᱾ ᱯᱮᱱᱰᱮᱞ ᱨᱮᱱᱟᱜ ᱞᱩᱠ ᱱᱚᱜᱼᱚ ᱱᱚᱝᱠᱟ ᱧᱮᱞᱚᱜ ᱠᱟᱱᱟ᱾ ᱱᱚᱜᱼᱚᱭ ᱛᱷᱚᱲᱟ ᱵᱚᱱ ᱧᱮᱞᱮᱫᱼᱟ ᱵᱷᱤᱛᱤᱨ ᱥᱟᱭᱤᱰ ᱨᱮᱱᱟᱜ ᱞᱩᱠ᱾ ᱫᱮᱠᱷᱟᱣ ᱟᱯᱮ ᱠᱟᱱᱟᱞᱤᱧ᱾ ᱟᱨ ᱚᱠᱚᱭ ᱠᱚ ᱦᱤᱡᱩᱜ ᱨᱮᱱᱟᱜ ᱤᱪᱪᱷᱟ ᱛᱟᱵᱚᱱ ᱢᱮᱱᱟᱜ ᱠᱷᱟᱱ ᱫᱚ ᱯᱟᱨᱟᱫᱤᱯ ᱵᱤᱥᱥᱚᱠᱚᱨᱢᱟ ᱯᱩᱡᱟᱹ ᱧᱮᱞ, ᱮᱱᱠᱷᱟᱱ ᱞᱳᱠᱮᱥᱚᱱ ᱱᱟᱦᱟᱜ ᱞᱤᱧ ᱮᱢ ᱠᱟᱜ ᱠᱟᱱᱟ ᱰᱤᱥᱠᱨᱤᱯᱥᱚᱱ ᱨᱮ᱾ ᱞᱳᱠᱮᱥᱚᱱ ᱴᱨᱮᱠ ᱠᱟᱛᱮᱫ ᱦᱤᱡᱩᱜ ᱛᱟᱵᱚᱱ ᱯᱮ᱾ ᱡᱚᱛᱚ ᱠᱚᱜᱮ ᱱᱮᱦᱚᱨ ᱛᱟᱦᱮᱱ ᱠᱟᱱᱟ᱾ ᱟᱹᱰᱤ ᱵᱷᱟᱹᱜᱤ ᱢᱚᱡᱽ ᱜᱮ ᱦᱩᱭᱩᱜᱼᱟ ᱵᱤᱥᱥᱚᱠᱚᱨᱢᱟ ᱯᱩᱡᱟᱹ᱾ ᱱᱚᱣᱟ ᱫᱚ ᱯᱟᱨᱟᱫᱤᱯ ᱨᱮᱱᱟᱜ ᱯᱷᱮᱢᱟᱥ ᱯᱩᱡᱟᱹ ᱠᱟᱱᱟ, ᱵᱤᱥᱥᱚᱠᱚᱨᱢᱟ ᱯᱩᱡᱟᱹ᱾ ᱟᱨ ᱱᱚᱣᱟ ᱯᱩᱡᱟᱹ ᱨᱮ ᱱᱚᱰᱮ ᱟᱹᱰᱤ ᱡᱳᱨ ᱦᱚᱲ ᱠᱚ ᱵᱷᱤᱲᱚᱜ ᱜᱮᱭᱟ᱾ ᱟᱨ ᱧᱮᱞ ᱫᱟᱲᱮᱭᱟᱜ ᱠᱟᱱᱟ ᱵᱚᱱ ᱱᱤᱛᱚᱜ ᱪᱮᱫ ᱞᱮᱠᱟ ᱪᱟᱹᱞᱩ ᱟᱠᱟᱱᱟ ᱠᱟᱹᱢᱤ ᱠᱚ᱾ ᱟᱨᱦᱚᱸ ᱱᱟᱜ ᱟᱹᱣᱨᱤ ᱠᱚᱢᱯᱞᱤᱴᱚᱜᱼᱟ, ᱱᱚᱣᱟ 50% ᱠᱚᱢᱯᱞᱤᱴ ᱟᱠᱟᱱᱟ, ᱟᱨᱦᱚᱸ 50% ᱰᱮᱠᱳᱨᱮᱴ ᱵᱟᱹᱠᱤ ᱢᱮᱱᱟᱜ ᱜᱮᱭᱟ᱾ ᱥᱩᱨ ᱤᱫᱤ ᱠᱟᱛᱮ ᱤᱧ ᱫᱮᱠᱷᱟᱣ ᱟᱯᱮ ᱠᱟᱱᱟ, ᱧᱮᱞ ᱟᱯᱮ᱾ ᱱᱚᱣᱟ ᱛᱚᱨᱟ ᱱᱤᱛᱚᱜ ᱵᱷᱤᱰᱤᱭᱳ ᱵᱮᱱᱟᱣ ᱵᱮᱱᱟᱣ ᱛᱮᱜᱮᱞᱤᱧ ᱟᱹᱭᱩᱵ ᱜᱚᱫ ᱮᱱᱟ, ᱧᱮᱞ ᱫᱟᱲᱮᱭᱟᱜ ᱠᱟᱱᱟ ᱵᱚᱱ᱾ ᱱᱚᱛᱮ ᱨᱮ ᱢᱤᱫᱴᱟᱝ ᱯᱮᱱᱰᱮᱞ ᱢᱮᱱᱟᱜᱼᱟ, ᱚᱸᱰᱮ ᱠᱷᱚᱱᱟᱜ ᱤᱧ ᱤᱫᱤ ᱵᱮᱱᱟ᱾ ᱱᱚᱣᱟ ᱫᱷᱟᱨᱮ ᱦᱚᱸ ᱵᱮᱱᱟᱣ ᱪᱟᱹᱞᱩ ᱟᱠᱟᱱᱟ᱾ ᱟᱨᱦᱚᱸ ᱟᱹᱰᱤ ᱜᱟᱱ ᱜᱮ ᱵᱟᱹᱠᱤ ᱧᱚᱜ ᱟᱠᱟᱱᱟ ᱱᱚᱣᱟ ᱯᱟᱥᱴᱟ ᱯᱮᱱᱰᱮᱞ ᱨᱮᱫᱚ᱾ ᱞᱟᱭᱤᱴ ᱠᱚᱠᱚ ᱯᱷᱤᱴ ᱮᱜᱼᱟ, ᱧᱤᱫᱟᱹ ᱦᱚᱸ ᱱᱟᱜ ᱠᱚ ᱠᱟᱹᱢᱤᱭᱟ, ᱚᱱᱟ ᱠᱷᱟᱹᱛᱤᱨ ᱞᱟᱭᱤᱴ ᱠᱚ ᱯᱩᱨᱟᱹ ᱞᱟᱜᱟᱣᱮᱜᱼᱟ ᱠᱚ᱾ ᱜᱚᱴᱟ ᱧᱤᱫᱟᱹ ᱠᱟᱹᱢᱤ ᱪᱟᱹᱞᱩᱜ ᱠᱟᱱᱟ᱾ ᱵᱷᱤᱛᱨᱤ ᱨᱮᱫᱚ ᱞᱟᱭᱤᱴ ᱠᱚ ᱞᱟᱜᱟᱣ ᱟᱠᱟᱜᱼᱟ᱾ ᱱᱚᱰᱮ ᱦᱚᱸ ᱪᱷᱩᱴᱟᱹᱣ ᱠᱟᱱᱟ ᱠᱚ ᱟᱹᱰᱤ ᱠᱩᱨᱩᱢᱩᱴᱩ᱾ ᱱᱚᱰᱮ ᱫᱚ ᱥᱤᱲᱤ ᱨᱟᱭᱤᱴ ᱥᱟᱭᱤᱰ ᱨᱮᱫᱚ ᱢᱮᱱᱟᱜᱼᱟ, ᱞᱮᱸᱜᱟ ᱥᱟᱭᱤᱰ ᱦᱚᱸ ᱥᱤᱲᱤ ᱠᱚ ᱵᱮᱱᱟᱣ ᱟᱠᱟᱜᱼᱟ ᱟᱨ ᱟᱹᱣᱨᱤ ᱠᱚ ᱵᱮᱱᱟᱣ ᱦᱩᱭ ᱜᱮᱭᱟ, ᱰᱤᱡᱟᱭᱤᱱ ᱠᱚ ᱵᱮᱱᱟᱣᱮᱜᱼᱟ᱾ ᱥᱮᱴᱮᱨ ᱵᱟᱲᱟᱜ ᱛᱮᱜᱮᱞᱤᱧ ᱧᱩᱛ ᱤᱫᱤ ᱜᱚᱫ ᱮᱱᱟ᱾ ᱱᱚᱣᱟ ᱫᱷᱟᱨᱮ ᱨᱮᱱᱟᱜ ᱫᱚ ᱱᱟᱦᱟᱜ ᱱᱚᱜᱼᱚ ᱱᱚᱝᱠᱟ ᱰᱤᱡᱟᱭᱤᱱ ᱠᱚ ᱵᱮᱱᱟᱣᱮᱜᱼᱟ᱾ ᱱᱚᱰᱮ ᱫᱚ ᱱᱤᱛᱚᱜ ᱦᱟᱹᱵᱤᱡ ᱛᱮ ᱟᱹᱰᱤ ᱜᱟᱱ ᱠᱟᱹᱢᱤ ᱵᱟᱹᱠᱤ ᱟᱠᱟᱱ ᱜᱮᱭᱟ᱾ ᱡᱟᱦᱟᱸ ᱛᱤᱱᱟᱹᱜ ᱯᱮᱱᱰᱮᱞ ᱜᱮ ᱱᱚᱰᱮ ᱠᱚ ᱵᱮᱱᱟᱣᱮᱫᱼᱟ, ᱜᱚᱴᱟ ᱠᱟᱹᱢᱤ ᱫᱚ ᱟᱫᱷᱟ ᱟᱫᱷᱤ ᱪᱟᱵᱟ ᱵᱟᱲᱟ ᱟᱠᱟᱱᱟ᱾ ᱱᱚᱰᱮ ᱜᱮ ᱟᱹᱣᱨᱤ ᱱᱟᱦᱟᱜ ᱪᱟᱵᱟᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱰᱮ ᱠᱷᱚᱱ ᱜᱮ ᱱᱟᱦᱟᱜ ᱯᱮᱱᱰᱮᱞ ᱫᱚ ᱮᱦᱚᱵᱚᱜ ᱛᱟᱵᱚᱱᱟ᱾ ᱟᱨ ᱱᱚᱣᱟ ᱫᱷᱟᱨᱮ ᱨᱮᱦᱚᱸ ᱟᱹᱪᱩᱨ ᱠᱟᱛᱮ ᱧᱮᱞ ᱞᱮᱠᱷᱟᱱ ᱱᱚᱣᱟ ᱫᱷᱟᱨᱮ ᱨᱮᱦᱚᱸ ᱢᱤᱫᱴᱟᱝ ᱯᱮᱱᱰᱮᱞ ᱢᱮᱱᱟᱜᱼᱟ᱾ ᱟᱨ ᱦᱟᱱᱛᱮ ᱫᱚ ᱯᱩᱨᱟᱹ ᱞᱟᱜᱟᱛᱟᱨ ᱯᱮᱱᱰᱮᱞ ᱢᱮᱱᱟᱜᱼᱟ᱾ ᱱᱚᱰᱮ ᱫᱚ ᱟᱹᱣᱨᱤ ᱠᱚ ᱠᱚᱢᱯᱞᱤᱴᱟ, ᱜᱚᱴᱟ 60-70% ᱠᱚ ᱠᱚᱢᱯᱞᱤᱴ ᱦᱩᱭ ᱟᱠᱟᱫᱼᱟ, ᱱᱚᱰᱮ ᱛᱮᱫ ᱵᱟᱹᱠᱤ ᱟᱠᱟᱱᱟ᱾ ᱧᱤᱫᱟᱹ ᱦᱚᱸ ᱱᱟᱦᱟᱜ ᱜᱚᱴᱟ ᱧᱤᱫᱟᱹ ᱠᱚ ᱠᱟᱹᱢᱤᱭᱟ᱾